ᱨᱟᱹᱱᱤᱠᱷᱮᱛᱟ ᱟᱧᱪᱚᱞᱤᱠ ᱥᱚᱨᱦᱟᱭ ᱟᱛᱟᱝ ᱫᱟᱨᱟᱢ ᱯᱚᱨᱚᱵᱽ ᱛᱮᱦᱮᱧ ᱫᱚ ᱳᱯᱮᱱ ᱥᱮᱥᱚᱱ ᱠᱟᱱᱟ᱾ ᱟᱨ ᱱᱚᱣᱟ ᱳᱯᱮᱱ ᱥᱮᱥᱚᱱ ᱨᱮ ᱟᱭᱢᱟ ᱞᱮᱠᱟᱱ ᱢᱟᱦᱟᱥᱚᱭ ᱠᱚ ᱦᱮᱡ ᱟᱠᱟᱱᱟ᱾ AWDC ᱨᱮᱱ ᱪᱮᱭᱟᱨᱢᱮᱱ ᱥᱚᱸᱜᱮ ᱛᱮ EM ᱠᱚ ᱟᱨ ᱡᱟᱹᱛᱤᱭᱚ ᱥᱚᱝᱜᱚᱴᱷᱚᱱ ᱨᱮᱱ ᱟᱭᱢᱟ ᱟᱭᱢᱟ ᱞᱤᱰᱟᱨ ᱠᱚ ᱦᱮᱡ ᱟᱠᱟᱱᱟ᱾ ᱟᱨ ᱱᱚᱣᱟ ᱥᱚᱨᱦᱟᱭ ᱫᱚ ᱱᱚᱣᱟ ᱤᱭᱟᱹ ᱛᱮᱜᱮ, ᱥᱚᱨᱦᱟᱭ ᱟᱛᱟᱝ ᱫᱟᱨᱟᱢ ᱯᱨᱳᱜᱨᱟᱢ ᱫᱚ ᱱᱚᱣᱟ ᱤᱭᱟᱹ ᱛᱮᱜᱮ ᱦᱩᱭ ᱦᱚᱪᱚᱭᱮᱫᱟ᱾ ᱟᱵᱚ ᱵᱚᱱ ᱵᱟᱲᱟᱭ ᱜᱮᱭᱟ, ᱟᱵᱚ ᱥᱟᱱᱛᱟᱲ ᱡᱟᱹᱛ ᱟᱹᱰᱤ ᱡᱩᱜᱽ ᱠᱷᱚᱱ ᱜᱮ ᱟᱵᱚᱣᱟᱜ ᱚᱠᱟᱴᱟᱜ ᱯᱚᱨᱚᱵᱽ ᱯᱚᱨᱵᱟᱥ, ᱟᱵᱚᱣᱟᱜ ᱥᱚᱨᱦᱟᱭ, ᱟᱵᱚ ᱵᱚᱱ ᱥᱚᱨᱦᱟᱭ ᱦᱤᱡᱩᱜ ᱠᱟᱱᱟ᱾ ᱢᱮᱱᱠᱷᱟᱱ ᱟᱵᱚ 96 ᱞᱟᱦᱟᱨᱮ ᱚᱠᱟᱴᱟᱜ ᱤᱱᱟᱹ ᱚᱠᱛᱚ ᱨᱮ ᱟᱵᱚ ᱥᱟᱱᱛᱟᱲ ᱦᱚᱯᱚᱱ ᱠᱚ ᱪᱮᱫ ᱞᱮᱠᱟ ᱵᱚᱱ ᱥᱚᱨᱦᱟᱭᱚᱜ ᱠᱟᱱ ᱛᱟᱦᱮᱸᱜᱼᱟ, ᱡᱮ ᱱᱤᱭᱟᱹ ᱦᱟᱯᱛᱟ ᱱᱚᱣᱟᱴᱟᱜ ᱟᱹᱛᱩ, ᱦᱟᱱᱟᱴᱟᱜ ᱦᱟᱯᱛᱟ ᱮᱴᱟᱜ ᱟᱹᱛᱩ ᱨᱮ, ᱟᱨ ᱛᱟᱭᱚᱢ ᱧᱚᱜ ᱟᱨᱦᱚᱸ ᱮᱴᱟᱜ ᱟᱹᱛᱩ, ᱚᱱᱠᱟ ᱢᱟᱱᱮ ᱞᱟᱦᱟ ᱛᱟᱭᱚᱢ ᱟᱵᱚᱣᱟᱜ ᱥᱚᱨᱦᱟᱭ ᱦᱩᱭᱩᱜ ᱠᱟᱱ ᱛᱟᱦᱮᱸᱜᱼᱟ᱾ ᱟᱨ ᱚᱱᱟ ᱠᱷᱟᱹᱛᱤᱨ ᱛᱮ ᱱᱚᱣᱟ ᱨᱟᱹᱱᱤᱠᱷᱮᱛᱟ ᱟᱧᱪᱚᱞᱤᱠ ᱨᱮᱱ ᱵᱩᱫᱽᱫᱷᱤᱡᱤᱵᱤ ᱠᱚ ᱥᱮ ᱢᱤᱢᱤᱫ ᱫᱚᱞ ᱥᱚᱝᱜᱚᱴᱷᱚᱱ ᱨᱮᱱ ᱢᱩᱨᱩᱵᱤ ᱠᱚᱠᱚ ᱜᱚᱴᱟ ᱩᱨᱤᱡ ᱠᱮᱫᱟ, ᱱᱚᱣᱟ ᱫᱚ ᱟᱹᱰᱤ ᱢᱚᱡᱽ ᱫᱚ ᱚᱱᱠᱟ ᱫᱚ ᱵᱟᱝ ᱦᱩᱭᱩᱜ ᱠᱟᱱ ᱛᱟᱵᱚᱱᱟ᱾ ᱛᱚ ᱟᱵᱚ ᱢᱤᱫ ᱞᱮᱠᱟ ᱛᱮᱜᱮ, ᱢᱤᱫ ᱥᱟᱶ ᱛᱮᱜᱮ ᱜᱚᱴᱟ ᱟᱥᱟᱢ ᱨᱮ ᱥᱮ ᱜᱚᱴᱟ ᱡᱟᱭᱜᱟ ᱨᱮ ᱢᱤᱫ ᱛᱮ ᱡᱟᱛᱮ ᱟᱵᱚ ᱵᱚᱱ ᱯᱚᱨᱚᱵᱚᱜ ᱥᱮ ᱯᱚᱨᱚᱵᱽ ᱵᱚᱱ ᱢᱟᱱᱟᱣ, ᱚᱱᱠᱟ ᱞᱮᱠᱷᱟᱱ ᱟᱵᱚᱣᱟᱜ ᱟᱭᱢᱟ ᱞᱟᱵᱷ ᱦᱩᱭᱩᱜᱼᱟ ᱥᱮ ᱞᱟᱦᱟᱱᱛᱤ ᱦᱩᱭᱩᱜᱼᱟ᱾ ᱧᱮᱞᱟᱵᱚᱱ ᱟᱵᱚ ᱡᱮᱛᱮᱭᱟᱜ ᱞᱟᱦᱟ ᱛᱟᱭᱚᱢ ᱵᱚᱱ ᱥᱚᱨᱦᱟᱭᱚᱜ ᱠᱟᱱ ᱛᱟᱦᱮᱸᱫ, ᱤᱱᱟᱹ ᱚᱠᱛᱚ ᱨᱮ ᱛᱮᱦᱮᱧ ᱱᱚᱣᱟ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ ᱛᱮᱦᱮᱧ ᱱᱚᱰᱮ ᱥᱚᱨᱦᱟᱭ ᱤᱭᱟᱹᱛᱮ ᱱᱚᱰᱮ ᱠᱚ ᱪᱟᱞᱟᱜᱼᱟ, ᱜᱟᱯᱟ ᱦᱟᱸᱰᱮ ᱠᱚ ᱪᱟᱞᱟᱜᱼᱟ, ᱤᱱᱠᱟ ᱞᱮᱠᱟᱛᱮ ᱟᱵᱚᱣᱟᱜ ᱥᱤᱠᱠᱷᱟ ᱫᱤᱠᱠᱷᱟ ᱫᱚ ᱟᱹᱰᱤ ᱠᱟᱡᱟᱠ ᱠᱚᱢ ᱪᱟᱞᱟᱣ ᱟᱠᱟᱱ ᱛᱟᱦᱮᱸᱜᱼᱟ᱾ ᱟᱨ ᱤᱱᱟᱹ ᱚᱠᱛᱚ ᱨᱮ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱟᱹᱰᱤ ᱠᱚᱢ ᱠᱚ ᱛᱟᱦᱮᱸ ᱠᱟᱱᱟ᱾ ᱟᱨ ᱱᱤᱛᱚᱜ ᱟᱵᱚ ᱱᱚᱣᱟ ᱡᱮᱛᱮᱭᱟᱜ ᱱᱚᱣᱟ ᱠᱚᱢᱤᱴᱤ ᱥᱮ ᱱᱚᱣᱟ ᱠᱟᱹᱢᱤ ᱵᱚᱱ ᱮᱛᱚᱦᱚᱵ ᱠᱮᱫ ᱥᱚᱸᱜᱮ ᱥᱚᱸᱜᱮ ᱛᱮ ᱡᱟᱭᱜᱟ ᱡᱟᱭᱜᱟ ᱛᱮ ᱟᱭᱢᱟ ᱜᱤᱫᱽᱨᱟᱹ ᱠᱚ ᱟᱵᱚᱨᱮᱱ ᱠᱚ ᱯᱟᱥ ᱪᱟᱞᱟᱜ ᱠᱟᱱᱟ᱾ ᱚᱱᱟ ᱞᱮᱠᱟᱛᱮ ᱡᱚᱛᱷᱮᱥᱴᱚ ᱯᱟᱥᱮᱡ ᱱᱚᱣᱟ ᱥᱚᱨᱦᱟᱭ ᱟᱛᱟᱝ ᱫᱟᱨᱟᱢ ᱯᱚᱨᱚᱵᱽ ᱦᱩᱭ ᱤᱫᱤᱭᱮᱫ ᱠᱟᱱ, ᱦᱩᱭ ᱦᱚᱪᱚᱭᱮᱫ ᱠᱟᱱᱛᱮ ᱟᱵᱚᱣᱟᱜ ᱞᱟᱵᱷ ᱫᱚ ᱦᱩᱭᱩᱜ ᱠᱟᱱᱟ ᱢᱮᱱᱛᱮ ᱟᱞᱮ ᱞᱮ ᱵᱩᱡᱷᱟᱹᱣ ᱫᱟᱲᱮᱭᱟᱜ ᱠᱟᱱᱟ ᱥᱮ ᱡᱚᱛᱚ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱫᱟ ᱥᱟᱱᱛᱟᱲᱤ ᱞᱮᱠᱷᱟ ᱨᱮ ᱡᱟᱦᱟᱸ ᱫᱚ ᱥᱚᱦᱨᱟᱭ ᱵᱚᱸᱜᱟ ᱨᱮ ᱪᱮᱫᱟᱜ ᱥᱚᱦᱨᱟᱭ ᱵᱟᱝ ᱦᱩᱭᱩᱜᱼᱟ? ᱥᱚᱦᱨᱟᱭ ᱵᱚᱸᱜᱟ ᱨᱮ ᱱᱚᱜᱼᱚ ᱱᱚᱣᱟ ᱡᱮ ᱟᱵᱚ ᱢᱟᱱᱮ ᱡᱮᱛᱮᱭᱟᱜ ᱵᱟᱵᱚᱱ ᱢᱤᱫ ᱫᱟᱲᱮᱭᱟᱜ ᱠᱟᱱᱟ, ᱵᱟᱵᱚᱱ ᱮᱠᱚᱛᱟ ᱫᱟᱲᱮᱭᱟᱜ ᱠᱟᱱᱟ, ᱟᱨ ᱚᱱᱟ ᱤᱭᱟᱹ ᱛᱮᱜᱮ ᱱᱚᱣᱟ ᱠᱚᱢᱤᱴᱤ ᱥᱮᱫ ᱠᱷᱚᱱ ᱱᱮᱦᱚᱨ ᱫᱚ ᱛᱟᱦᱮᱸ ᱠᱟᱱᱟ ᱡᱮ ᱡᱚᱛᱚ ᱥᱟᱱᱛᱟᱲ ᱢᱤᱫᱚᱜ ᱦᱩᱭᱩᱜᱼᱟ ᱟᱨ ᱟᱵᱚ ᱚᱠᱟᱴᱟᱜ ᱱᱤᱭᱚᱢ ᱱᱤᱛᱤ ᱥᱮ ᱯᱚᱨᱚᱵᱽ ᱯᱚᱨᱵᱟᱥ ᱠᱚ ᱵᱟᱵᱚᱱ ᱨᱟᱹᱠᱷᱤ ᱡᱚᱜᱟᱣ ᱞᱮᱠᱷᱟᱡ ᱟᱵᱚᱣᱟᱜ ᱱᱚᱣᱟ ᱠᱚᱜᱮ ᱚᱱᱟ ᱠᱚᱫᱚ ᱚᱠᱚᱭ ᱨᱟᱹᱠᱷᱤ ᱡᱚᱜᱟᱣ ᱛᱟᱵᱚᱱᱟ? ᱚᱠᱟᱴᱟᱜ ᱟᱵᱚᱣᱟᱜ ᱯᱚᱨᱚᱵᱽ ᱯᱚᱨᱵᱟᱥ ᱥᱮ ᱱᱤᱭᱚᱢ ᱱᱤᱛᱤ ᱢᱮᱱᱟᱜ, ᱚᱱᱟ ᱫᱚ ᱡᱚᱛᱚ ᱥᱟᱱᱛᱟᱲ ᱠᱚᱣᱟᱜ ᱫᱟᱭᱤᱛᱛᱚ ᱠᱟᱱᱟ᱾ ᱟᱨ ᱧᱮᱞ ᱟᱵᱚᱱ, ᱟᱵᱚ ᱚᱠᱟᱴᱟᱜ ᱫᱚ ᱟᱵᱚ ᱵᱚᱱ ᱠᱷᱚᱡᱚᱜ ᱠᱟᱱ ᱥᱚᱨᱠᱟᱨ ᱴᱷᱮᱱ ᱟᱵᱚᱣᱟᱜ ᱟᱥᱚᱞ ᱰᱤᱢᱟᱱᱰ ST status, ᱱᱚᱣᱟ ᱨᱮᱦᱚᱸ ᱟᱵᱚᱣᱟᱜ ᱠᱟᱞᱪᱟᱨ ᱨᱮᱱ ᱟᱵᱚ ᱢᱮᱛᱟᱜ ᱢᱮ ᱚᱠᱟᱴᱟᱜ ᱫᱷᱚᱨᱚᱢ ᱠᱚᱨᱚᱢ ᱥᱮ ᱟᱵᱚᱣᱟᱜ ᱯᱚᱨᱚᱵᱽ ᱯᱚᱨᱵᱟᱥ ᱠᱚ ᱡᱚᱛᱷᱮᱥᱴᱚ ᱫᱚᱨᱠᱟᱨ ᱯᱟᱲᱟᱜ ᱠᱟᱱᱟ᱾ ᱟᱨ ᱚᱱᱟ ᱤᱭᱟᱹᱛᱮ ᱛᱤᱱᱟᱹᱜ ᱫᱤᱱ ᱦᱟᱹᱵᱤᱡ ᱟᱵᱚ ᱥᱟᱱᱛᱟᱲ ᱵᱚᱱ ᱛᱟᱦᱮᱱᱟ, ᱩᱱᱟᱹᱜ ᱫᱤᱱ ᱦᱟᱹᱵᱤᱡ ᱜᱮ ᱟᱵᱚᱣᱟᱜ ᱯᱚᱨᱚᱵᱽ ᱯᱚᱨᱵᱟᱥ ᱥᱮ ᱟᱵᱚᱣᱟᱜ ᱱᱤᱛᱤ ᱱᱤᱭᱚᱢ ᱫᱚ ᱯᱟᱞᱚᱱ ᱡᱟᱹᱨᱩᱲᱟ ᱢᱮᱱᱛᱮ ᱟᱞᱮ ᱠᱚᱢᱤᱴᱤ ᱥᱮᱫ ᱠᱷᱚᱱ ᱞᱮ ᱱᱮᱦᱚᱨ ᱮᱫᱟ᱾ ᱪᱮᱫᱟᱜ ᱱᱚᱣᱟ ᱫᱚ ᱦᱩᱭᱩᱜ ᱠᱟᱱᱟ? ᱱᱚᱣᱟ ᱫᱚ ᱱᱤᱛ ᱦᱟᱹᱵᱤᱡ ᱛᱮ ᱟᱵᱚ ᱥᱚᱨᱠᱟᱨ ᱴᱷᱮᱱ ᱠᱷᱚᱱ ᱡᱮ ᱚᱱᱠᱟ ᱞᱮᱠᱟ ᱥᱚᱢᱚᱭ ᱤᱭᱟᱹ ᱫᱚ ᱵᱟᱠᱚ ᱮᱢ ᱠᱟᱜ ᱵᱚᱱᱟ ᱡᱮ ᱱᱤᱱᱟᱹᱜ ᱛᱟᱹᱨᱤᱠᱷ ᱨᱮ ᱟᱯᱮᱭᱟᱜ ᱚᱱᱟ ᱫᱚ ᱵᱟᱵᱚᱱ ᱧᱟᱢ ᱠᱟᱫᱟ᱾ ᱟᱨ ᱚᱱᱟ ᱠᱚᱜᱮ ᱰᱤᱢᱟᱱᱰ ᱠᱟᱛᱮ, ᱚᱱᱟ ᱠᱚᱜᱮ ᱟᱵᱚ ᱵᱚᱱ ᱰᱤᱢᱟᱱᱰ ᱫᱟ, ᱡᱟᱛᱮ ᱡᱮᱢᱚᱱ ᱟᱞᱮ ᱟᱥᱟᱢ ᱫᱤᱥᱚᱢ ᱨᱮᱫᱚ ᱱᱚᱣᱟ ᱟᱥᱟᱢ ᱨᱮᱱ ᱚᱠᱟᱴᱟᱜ ᱫᱚ ᱵᱤᱦᱩ ᱠᱚ ᱢᱟᱱᱟᱣᱮᱫ ᱠᱟᱱ, ᱩᱱᱨᱮ ᱵᱤᱦᱩ ᱵᱚᱱᱫᱚ ᱢᱮᱱᱟᱜᱼᱟ᱾ ᱚᱱᱟ ᱤᱭᱟᱹᱛᱮ ᱤᱱᱟᱹ ᱨᱮᱵᱚᱱ ᱥᱚᱨᱦᱟᱭ ᱦᱟᱛᱟᱲᱚᱜ ᱠᱟᱱᱟ᱾ ᱟᱨ ᱡᱮᱛᱮᱭᱟᱜ ᱟᱵᱚ ᱡᱩᱫᱤ ᱤᱱᱟᱹ ᱥᱚᱢᱚᱭ ᱨᱮ ᱟᱵᱚ ᱪᱷᱩᱴᱤ ᱠᱚ ᱮᱢᱟ ᱵᱚᱱ ᱠᱷᱟᱡ ᱥᱮ ᱚᱱᱟ ᱟᱵᱚᱣᱟᱜ ᱚᱠᱟᱴᱟᱜ ᱫᱚ ᱚᱱᱟ ᱯᱚᱨᱚᱵᱽ ᱨᱮᱱᱟᱜ ᱛᱮ ᱪᱷᱩᱴᱤ ᱡᱩᱫᱤ ᱠᱚ ᱮᱢᱟ ᱵᱚᱱᱟ, ᱛᱚᱵᱮ ᱦᱚᱭᱛᱳ ᱟᱵᱚ 14 ᱨᱮ ᱦᱩᱭᱩᱜᱼᱟ᱾ ᱟᱨ ᱡᱩᱫᱤ ᱦᱚᱸ ᱚᱱᱠᱟ ᱜᱮ 9 ᱛᱟᱹᱨᱤᱠᱷ ᱠᱚ ᱮᱢᱟ ᱵᱚᱱ ᱠᱷᱟᱡ, ᱛᱚᱵᱮ 9 ᱛᱟᱹᱨᱤᱠᱷ ᱦᱩᱭᱩᱜᱼᱟ᱾ ᱱᱚᱣᱟ ᱫᱚ ᱵᱟᱵᱚᱱ ᱠᱷᱟᱹᱴᱤ ᱫᱟᱲᱮᱭᱟᱜ ᱠᱟᱱᱟ, ᱢᱮᱱᱠᱷᱟᱱ ᱮᱱᱦᱚᱸ ᱱᱤᱛ ᱦᱟᱹᱵᱤᱡ ᱛᱮ ᱟᱵᱚ ᱫᱚ ᱚᱱᱟ ᱞᱟᱦᱟ ᱛᱟᱭᱚᱢ ᱠᱷᱚᱱ ᱫᱚ ᱟᱹᱰᱤ ᱢᱚᱡᱽ ᱟᱨ ᱱᱟᱯᱟᱭ ᱛᱮ ᱥᱤᱨᱤᱭᱟᱞ ᱛᱮ ᱦᱮᱡ ᱠᱟᱱᱟ᱾ ᱟᱨ ᱡᱟᱛᱮ ᱡᱮᱢᱚᱱ ᱡᱚᱛᱚ ᱟᱨᱦᱚᱸ ᱢᱤᱫ ᱥᱤᱨᱤᱭᱟᱞ ᱛᱮᱵᱚᱱ ᱦᱮᱡ ᱫᱟᱲᱮᱜ, ᱚᱠᱚᱭ 9 ᱛᱟᱹᱨᱤᱠᱷ ᱠᱚ ᱥᱚᱨᱦᱟᱭᱚᱜ ᱠᱟᱱ, ᱩᱱᱠᱩ ᱦᱚᱸ ᱟᱞᱮ ᱠᱚᱢᱤᱴᱤ ᱥᱮᱫ ᱠᱷᱚᱱ ᱱᱮᱦᱚᱨ ᱞᱮ ᱱᱮᱦᱚᱨ ᱟᱠᱚ ᱠᱟᱱᱟ, ᱡᱟᱛᱮ ᱡᱮᱢᱚᱱ ᱡᱚᱛᱚ ᱠᱚᱜᱮ ᱢᱤᱞᱟᱹᱣ ᱠᱟᱛᱮ ᱱᱚᱣᱟ 14 ᱛᱟᱹᱨᱤᱠᱷ ᱨᱮᱜᱮ ᱡᱟᱛᱮ ᱵᱚᱱ ᱥᱚᱨᱦᱟᱭᱚᱜ ᱢᱮᱱᱛᱮ ᱟᱞᱮ ᱥᱮᱫ ᱠᱷᱚᱱ᱾